ᱦᱮᱞᱳ ᱯᱷᱨᱮᱱᱰᱥ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱤᱦᱤᱧᱟᱜ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ, ᱡᱟᱦᱟᱸ ᱱᱚᱰᱮ ᱯᱷᱳᱴᱳ ᱨᱮᱵᱚᱱ ᱧᱮᱞ ᱧᱟᱢᱮᱫ ᱠᱤᱱᱟ, ᱱᱩᱠᱤᱱ ᱵᱟᱨᱮ ᱛᱮᱵᱚᱱ ᱵᱟᱲᱟᱭᱟ, ᱱᱩᱠᱤᱱᱟᱜ ᱥᱚᱨᱴ ᱵᱟᱭᱳᱜᱨᱟᱯᱷᱤ ᱵᱚᱱ ᱵᱟᱲᱟᱭᱟ᱾ ᱛᱚ ᱱᱩᱠᱤᱱ ᱫᱚ ᱟᱭᱢᱟ ᱜᱟᱱ ᱥᱚᱨᱴᱥ ᱵᱷᱤᱰᱤᱭᱳ ᱨᱮ ᱟᱯᱮ ᱯᱮ ᱧᱮᱞ ᱜᱚᱫ ᱠᱟᱜ ᱠᱤᱱ ᱜᱮᱭᱟ᱾ ᱟᱜᱟᱨ ᱵᱟᱯᱮ ᱧᱮᱞ ᱠᱟᱜ ᱠᱤᱱᱟ ᱢᱮᱱᱠᱷᱟᱱ ᱠᱳᱭ ᱵᱟᱛ ᱵᱟᱹᱱᱩᱜᱼᱟ, ᱛᱤᱦᱤᱧ ᱠᱷᱚᱱ ᱧᱮᱞ ᱥᱴᱟᱨᱴ ᱠᱤᱱ ᱯᱮ᱾ ᱛᱚ ᱟᱭᱢᱟ ᱜᱟᱱ ᱦᱚᱲ ᱱᱩᱠᱤᱱ ᱵᱟᱨᱮ ᱛᱮᱠᱚ ᱵᱟᱲᱟᱭ ᱜᱮᱭᱟ᱾ ᱱᱩᱠᱤᱱᱟᱜ ᱧᱩᱛᱩᱢ ᱫᱚ ᱦᱩᱭᱩᱜ ᱠᱟᱱᱟ ᱯᱟᱣᱟᱱ ᱟᱧᱡᱚᱞᱤ᱾ ᱱᱩᱠᱤᱱᱟᱜ ᱢᱤᱫᱴᱮᱡ ᱭᱩᱴᱤᱭᱩᱵ ᱪᱮᱱᱮᱞ ᱦᱚᱸ ᱱᱚᱣᱟ ᱧᱩᱛᱩᱢ ᱛᱮᱜᱮ ᱢᱮᱱᱟᱜᱼᱟ, ᱯᱟᱣᱟᱱ ᱟᱧᱡᱚᱞᱤ ᱧᱩᱛᱩᱢ ᱛᱮᱜᱮ᱾ ᱱᱚᱣᱟ ᱪᱮᱱᱮᱞ ᱨᱮ ᱞᱟᱜᱽᱵᱷᱟᱜᱽ 2,66,000 ᱯᱞᱟᱥ ᱥᱟᱵᱥᱠᱨᱟᱭᱵᱟᱨ ᱢᱮᱱᱟᱜ ᱠᱚᱣᱟ᱾ ᱟᱨ ᱱᱚᱣᱟ ᱠᱚᱫᱚ ᱟᱯᱮ ᱠᱚᱣᱟᱜ ᱥᱟᱯᱳᱨᱴ ᱛᱮᱜᱮ ᱯᱚᱥᱤᱵᱚᱞ ᱦᱩᱭ ᱟᱠᱟᱱᱟ᱾ ᱛᱚ ᱱᱩᱠᱤᱱᱟᱜ ᱟᱛᱳ ᱫᱤᱥᱚᱢ ᱠᱮ ᱵᱟᱨᱮ ᱛᱮᱵᱚᱱ ᱵᱟᱲᱟᱭᱟ᱾ ᱟᱨ ᱞᱟᱦᱟ ᱨᱮᱫᱚ ᱡᱟᱵ ᱯᱷᱟᱥᱴ ᱴᱟᱭᱤᱢ ᱤᱧ ᱦᱚᱸᱧ ᱧᱮᱞ ᱞᱮᱫ ᱠᱤᱱᱟ, ᱛᱚ ᱤᱧ ᱦᱚᱸ ᱵᱟᱹᱧ ᱥᱚᱪᱮᱫ ᱛᱟᱦᱮᱱᱟ ᱠᱤ ᱟᱵᱚ ᱥᱟᱱᱛᱷᱟᱞ ᱦᱚᱲ ᱠᱤᱱ ᱦᱩᱭ ᱫᱟᱲᱮᱭᱟᱜᱼᱟ ᱱᱩᱠᱤᱱ ᱫᱚ, ᱟᱫᱟᱨ ᱠᱟᱥᱴ ᱠᱷᱚᱱ ᱠᱤᱱ ᱵᱤᱞᱚᱝ ᱠᱟᱛᱮ ᱫᱚ, ᱚᱱᱠᱟ ᱤᱧ ᱦᱚᱸᱧ ᱥᱚᱪᱮᱫ ᱛᱟᱦᱮᱱᱟ᱾ ᱯᱟᱨ ᱥᱟᱪᱟᱭ ᱫᱚ ᱱᱚᱣᱟ ᱫᱚ ᱵᱟᱝ ᱠᱟᱱᱟ᱾ ᱱᱩᱠᱤᱱᱟᱜ ᱧᱩᱛᱩᱢ ᱫᱚ ᱦᱩᱭᱩᱜ ᱠᱟᱱᱟ, ᱱᱩᱭ ᱡᱮ ᱱᱚᱣᱟ ᱨᱮ ᱡᱮ ᱞᱟᱲᱠᱟ ᱵᱚᱱ ᱧᱮᱞ ᱧᱟᱢᱮ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱯᱟᱣᱟᱱ ᱠᱩᱢᱟᱨ ᱴᱩᱰᱩ᱾ ᱟᱨ ᱱᱚᱣᱟ ᱨᱮ ᱡᱟᱦᱟᱸᱭ ᱞᱟᱲᱠᱤ ᱢᱮᱱᱟᱭᱟ, ᱩᱱᱤ ᱫᱚ ᱟᱧᱡᱚᱞᱤ ᱢᱩᱨᱢᱩ ᱠᱟᱛᱮ ᱩᱱᱤᱭᱟᱜ ᱧᱩᱛᱩᱢ ᱢᱮᱱᱟᱜ ᱛᱟᱭᱟ᱾ ᱱᱩᱠᱤᱱ ᱫᱚ ᱡᱷᱟᱲᱠᱷᱚᱸᱰ ᱨᱮᱱᱟᱜ ᱡᱟᱢᱛᱟᱲᱟ ᱡᱤᱞᱟ ᱨᱮ ᱚᱲᱟᱜ ᱢᱮᱱᱟᱜ ᱛᱟᱹᱠᱤᱱᱟ᱾ ᱟᱨ ᱡᱟᱢᱛᱟᱲᱟ ᱡᱤᱞᱟ ᱨᱮᱱᱟᱜ ᱢᱤᱫᱴᱮᱡ ᱟᱛᱳ ᱢᱮᱱᱟᱜᱼᱟ ᱱᱟᱣᱟᱰᱤ, ᱛᱚ ᱚᱱᱟ ᱟᱛᱳ ᱨᱮᱱ ᱠᱟᱱ ᱜᱮᱭᱟ ᱠᱤᱱ ᱱᱩᱠᱤᱱ ᱫᱚ᱾ 2020 ᱨᱮ ᱱᱩᱠᱤᱱ ᱪᱮᱱᱮᱞ ᱠᱤᱱ ᱥᱴᱟᱨᱴ ᱞᱮᱫᱟ, ᱢᱮᱱ ᱫᱟᱲᱮᱭᱟᱜᱼᱟ ᱵᱚᱱ ᱞᱚᱠᱰᱟᱣᱩᱱ ᱴᱟᱭᱤᱢ ᱨᱮ᱾ ᱟᱨ ᱱᱤᱛᱚᱜ ᱟᱹᱠᱤᱱᱟᱜ ᱪᱮᱱᱮᱞ ᱨᱮ ᱰᱮᱞᱤ ᱞᱟᱭᱤᱯᱷ ᱥᱴᱟᱭᱤᱞ ᱵᱞᱚᱜ ᱠᱤᱱ ᱟᱯᱞᱳᱰ ᱛᱟᱦᱮᱱᱟ, ᱡᱟᱦᱟᱸ ᱫᱚ ᱟᱭᱢᱟ ᱦᱚᱲ ᱠᱚ ᱠᱩᱥᱤᱭᱟᱜ ᱛᱟᱦᱮᱱᱟ᱾ ᱥᱟᱛ ᱨᱮ ᱟᱭᱢᱟ ᱜᱟᱱ ᱥᱚᱨᱴᱥ ᱵᱷᱤᱰᱤᱭᱳ ᱛᱮ ᱟᱵᱚ ᱠᱤᱱ ᱨᱟᱹᱥᱠᱟᱹ ᱦᱚᱪᱚ ᱵᱚᱱ ᱛᱟᱦᱮᱱᱟ᱾ ᱛᱚ ᱜᱟᱭᱥ, ᱛᱤᱦᱤᱧᱟᱜ ᱱᱚᱣᱟ ᱤᱱᱯᱷᱚᱨᱢᱮᱥᱚᱱ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱟᱨᱦᱚᱸ ᱱᱮᱠᱥᱴ ᱴᱟᱭᱤᱢ ᱱᱚᱝᱠᱟ ᱜᱮ ᱥᱟᱱᱛᱷᱟᱞᱤ ᱨᱮᱱᱟᱜ ᱤᱱᱯᱷᱚᱨᱢᱮᱥᱚᱱ ᱵᱷᱤᱰᱤᱭᱳ ᱞᱮ ᱠᱟᱛᱮ ᱟᱯᱮ ᱥᱟᱢᱟᱝ ᱨᱮ ᱡᱟᱹᱨᱩᱲᱤᱧ ᱦᱤᱡᱩᱜᱼᱟ᱾